ᱡᱚᱦᱟᱨ ᱜᱮ ᱛᱚᱵᱮ ᱟᱨ ᱢᱤᱫᱴᱟᱝ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱰᱤᱭᱩᱴᱤ ᱛᱟᱵᱚᱱ ᱱᱚᱜᱼᱚᱭ, ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ, ᱢᱟᱞ ᱛᱟᱵᱚᱱ ᱥᱤᱞᱩᱜ ᱠᱟᱱᱟ ᱱᱚᱜᱼᱚ ᱱᱚᱝᱠᱟ᱾ ᱱᱚᱣᱟ ᱫᱚ ᱦᱩᱭᱩᱜ ᱠᱟᱱᱟ 7 ᱱᱚᱢᱵᱚᱨ ᱢᱮᱱᱟᱜ ᱛᱟᱵᱚᱱ᱾ ᱟᱨ ᱱᱚᱜᱼᱚ ᱱᱚᱰᱮ ᱱᱚᱜᱼᱚᱭ ᱯᱩᱨᱟᱹ ᱥᱤᱞ ᱱᱚᱜᱼᱚ ᱱᱚᱝᱠᱟ, 1 ᱱᱚᱢᱵᱚᱨ, 2 ᱱᱚᱢᱵᱚᱨ, 3 ᱱᱚᱢᱵᱚᱨ, 4 ᱱᱚᱢᱵᱚᱨ, 5 ᱱᱚᱢᱵᱚᱨ, 6 ᱱᱚᱢᱵᱚᱨ, 7 ᱱᱚᱢᱵᱚᱨ, 8 ᱱᱚᱢᱵᱚᱨ ᱢᱮᱱᱟᱜ ᱛᱟᱵᱚᱱ ᱱᱚᱣᱟ᱾ ᱟᱨ ᱱᱚᱣᱟ ᱯᱩᱨᱟᱹ ᱠᱚ ᱥᱤᱞ ᱠᱚ ᱪᱷᱩᱴᱟᱹᱣ ᱟᱠᱟᱱᱟ᱾ ᱱᱚᱜᱼᱚ ᱱᱚᱝᱠᱟ ᱛᱟᱵᱚᱱ᱾ ᱟᱨ ᱱᱚᱣᱟ ᱚᱲᱟᱜ ᱵᱷᱤᱛᱨᱤ ᱛᱟᱵᱚᱱ ᱯᱩᱨᱟᱹ ᱪᱟᱹᱞᱩ ᱟᱠᱟᱱᱟ ᱥᱤᱞ᱾ ᱟᱨ ᱦᱟᱱᱟ ᱦᱟᱱᱛᱮ ᱨᱮ ᱛᱟᱵᱚᱱ ᱞᱚᱜᱤᱝ ᱪᱟᱹᱞᱩ ᱟᱠᱟᱱᱟ, ᱯᱷᱳᱴᱳ ᱠᱚ ᱩᱴᱷᱟᱹᱣᱮᱫᱼᱟ᱾ ᱦᱟᱱ ᱱᱟᱥᱮ ᱱᱟᱥᱮ ᱱᱟᱦᱟᱜ ᱛᱟᱵᱚᱱ ᱠᱚ ᱧᱮᱞᱚᱜ ᱠᱟᱱᱟ ᱩᱱᱠᱩ ᱦᱟᱸᱰᱮ᱾ 10 ᱱᱚᱢᱵᱚᱨ, 9 ᱱᱚᱢᱵᱚᱨ ᱱᱟᱦᱟᱜ ᱛᱟᱵᱚᱱ ᱱᱚᱣᱟ ᱫᱚ᱾ ᱱᱚᱜᱼᱚᱭ ᱥᱤᱞ ᱯᱩᱨᱟᱹ ᱛᱟᱵᱚᱱ ᱪᱟᱹᱞᱩ ᱟᱠᱟᱱᱟ, ᱥᱤᱞ ᱢᱟᱞ ᱥᱤᱞᱚᱜ ᱠᱟᱱᱟ ᱱᱚᱣᱟ ᱫᱚ᱾ ᱱᱚᱜᱼᱚ ᱱᱚᱝᱠᱟ᱾ ᱟᱨ ᱱᱚᱣᱟ ᱱᱟᱦᱟᱜ ᱛᱟᱵᱚᱱ ᱪᱟᱞᱟᱜᱼᱟ, ᱮᱴᱟ ᱠᱳᱣᱴᱷᱤ ᱡᱤᱵᱚ ᱵᱷᱟᱭ? ᱫᱷᱟᱱᱵᱟᱫᱽ ᱱᱟᱦᱟᱜ ᱛᱟᱵᱚᱱ ᱪᱟᱞᱟᱜᱼᱟ, ᱮᱴᱟ ᱫᱷᱟᱱᱵᱟᱫᱽ ᱡᱤᱵᱚ᱾ ᱯᱩᱨᱟᱹ ᱥᱤᱞ ᱛᱟᱵᱚᱱ ᱪᱟᱹᱞᱩ ᱟᱠᱟᱱᱟ ᱦᱟᱸᱜ ᱱᱚᱜᱼᱚ ᱱᱚᱝᱠᱟ᱾ ᱯᱩᱨᱟᱹ ᱢᱩᱱᱟ ᱵᱟᱹᱵᱩ ᱛᱟᱨ ᱯᱩᱨᱟᱹ ᱢᱟᱱᱮ ᱚᱴᱟ ᱪᱚᱠᱤ ᱯᱮᱥᱟᱣ ᱠᱮᱫ ᱞᱮᱠᱟ ᱛᱟᱵᱚᱱ ᱯᱩᱨᱟᱹ ᱰᱷᱟᱠᱟᱭᱮᱫᱼᱟ᱾ ᱱᱚᱜᱼᱚ ᱱᱚᱝᱠᱟ ᱱᱚᱰᱮ ᱛᱟᱵᱚᱱᱤᱧ ᱡᱟᱨᱣᱟ ᱜᱚᱫ ᱠᱟᱜᱼᱟ ᱤᱧ ᱫᱚ᱾ ᱱᱚᱜᱼᱚᱭ ᱯᱩᱨᱟᱹ ᱫᱷᱟᱱᱵᱟᱫᱽ ᱱᱟᱦᱟᱜ ᱛᱟᱵᱚᱱ ᱪᱟᱞᱟᱜᱼᱟ ᱱᱚᱣᱟ ᱫᱚ, ᱪᱮᱠᱚᱜᱼᱟ ᱱᱟᱦᱟᱜ ᱛᱟᱵᱚᱱ᱾ ᱟᱨ ᱱᱚᱛᱮ ᱨᱮ ᱩᱯᱩᱱᱤ ᱵᱟᱹᱵᱩ ᱛᱟᱵᱚᱱ ᱯᱩᱨᱟᱹ ᱟᱹᱜᱩ ᱡᱟᱨᱣᱟᱭᱮᱫᱼᱟ ᱱᱚᱰᱮ᱾ ᱚᱱᱟ ᱠᱟᱛᱮ ᱟᱱᱞᱟ 10 ᱱᱚᱢᱵᱚᱨ, 11 ᱱᱚᱢᱵᱚᱨ᱾ ᱯᱩᱨᱟᱹ ᱱᱮᱛᱟᱨ ᱯᱩᱨᱟᱹ ᱫᱩᱨᱢᱟᱨ ᱛᱟᱞ ᱪᱟᱹᱞᱩ ᱟᱠᱟᱱᱟ᱾ ᱱᱚᱜᱼᱚᱭ᱾ ᱠᱳᱱᱳ ᱛᱟᱨᱟ ᱱᱤᱛᱚᱜ ᱚᱱᱟ ᱟᱹᱜᱩ ᱡᱟᱨᱣᱟᱭᱮᱫᱼᱟ᱾ ᱟᱨ ᱦᱟᱱᱛᱮ ᱨᱮ ᱯᱷᱳᱴᱳ ᱛᱟᱵᱚᱱ ᱩᱴᱷᱟᱹᱜ ᱠᱟᱱᱟ ᱩᱱᱠᱩ ᱚᱸᱰᱮ᱾ ᱚᱱᱠᱟ ᱫᱚ ᱡᱟᱦᱟᱸ ᱰᱷᱟᱞᱟ ᱠᱟᱱᱟ, ᱚᱱᱟ ᱦᱟᱸᱜ ᱞᱚᱜᱤᱝ ᱪᱟᱹᱞᱩ ᱟᱠᱟᱱᱟ ᱛᱟᱵᱚᱱ᱾ ᱟᱨ ᱦᱟᱱᱟ ᱦᱟᱸᱰᱮ ᱯᱷᱳᱴᱳ ᱠᱚ ᱩᱴᱷᱟᱹᱣᱮᱫᱼᱟ᱾ ᱟᱨ ᱱᱚᱰᱮ ᱛᱟᱵᱚᱱ ᱥᱤᱞ ᱪᱟᱹᱞᱩ ᱟᱠᱟᱱᱟ ᱯᱩᱨᱟᱹ ᱫᱩᱨᱢᱟᱨ᱾ ᱟᱨ ᱱᱚᱛᱮ ᱨᱮ ᱜᱚᱯᱤ ᱵᱟᱹᱵᱩ ᱛᱟᱵᱚᱱ ᱯᱩᱨᱟᱹ ᱥᱤᱞ ᱦᱩᱭ ᱜᱚᱫ ᱟᱠᱟᱱᱟ᱾ କୁହ ଗୋପୀ ବାବୁ, କି କହୁଛ? କୁହ ଟିକେ, ଭଲ ଚାଲିଛି ନା ନାହିଁ? ଲଗିଂ କାମ ଏଟା ସିଲ୍ ହଉଛି ନାଇଁ? ସାମ୍ପଲ୍ ସିଲ୍, ଠିକ୍ ଠିକ୍। ᱢᱟ ᱛᱚᱵᱮ ᱱᱚᱣᱟ ᱵᱞᱚᱜ ᱨᱮ ᱯᱩᱨᱟᱹ ᱠᱚᱱᱴᱤᱱᱤᱭᱩ ᱛᱟᱦᱮᱱ ᱯᱮ, ᱟᱨ ᱱᱟᱦᱟᱜ ᱢᱟᱲᱟᱝ ᱥᱮᱫ ᱱᱟᱦᱟᱜ ᱛᱟᱵᱚᱱᱤᱧ ᱫᱮᱠᱷᱟᱣ ᱟᱵᱚᱱᱟ᱾ ତ ଜୁହାର ଗେ। ବର୍ତ୍ତମାନ ଆମର ସାମ୍ପଲିଂ ସିଲ୍ ସରିଲାଣି, ଦେଖିପାରୁଛନ୍ତି। ପୁରା ସିରିଆଲ ହେଇକିରି ଅଛି। ସମୁଦାୟ ସିଲ୍ ହେଲା 28ଟା। ଏ ଦେଖୁଛନ୍ତି। ଏଇଟା ପୁରା ସିରିଆଲ ହେଇକିରି ଅଛି। ଆଉ ଏଇ ମାଲ ଯିବ ଧାନବାଦ। ସାମ୍ପଲ୍ ସିଲ୍ ସରିଲାଣି ବର୍ତ୍ତମାନ, ଆଉ ବାହାରେ ଅଛି, ଫଟୋ ଉଠା ହେଉଛି, ଲଗିଂ ଚାଲିଛି। ଚାଲ ଦେଖିବା ସେଠି। ଅଛନ୍ତି ଆମର ଭାଇ ଦି ଜଣ ପୁରା ଲାଗିଛନ୍ତି। ଇଏ ହେଉଛନ୍ତି ଆମର ତପନ ବାବୁ। ଆଉ ବର୍ତ୍ତମାନ ଏଇଠି ଫଟୋଟା ଉଠା ହେଉଛି, ଏଇଟା ଦେଖିପାରୁଛନ୍ତି। ଏଠି ଚାଲିଛି ଫଟୋ ଉଠା, ଆଉ କ୍ୟାମେରାଟା ଉପରେ ଲାଗିଛି। ଆପଣ ଦେଖିପାରୁଛନ୍ତି। ଆଉ ବର୍ତ୍ତମାନ ଫଟୋ ଉଠା ଚାଲିଛି। ଏଇ ଲାଇନ୍ଟା ସରିଯାଇଛି, ସେଇ ଲାଇନ୍ଟା ଆରମ୍ଭ ହେଇଯାଇଛି, ଦେଖିପାରୁଛନ୍ତି। ᱟᱡ ᱦᱚᱪᱪᱷᱮ ᱢᱟᱞ ᱜᱮ ᱥᱟᱱᱟᱢ ᱠᱚ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱯᱩᱨᱟᱹ ᱟᱲᱟᱜ ᱠᱚ ᱱᱚᱰᱮ, ᱟᱲᱟᱜ ᱞᱟᱹᱜᱤᱫ ᱛᱟᱵᱚᱱ ᱱᱚᱰᱮᱧ ᱢᱟᱢᱟᱜ ᱠᱟᱱᱟ ᱱᱚᱜᱼᱚᱭ ᱠᱟᱹᱢᱤ ᱠᱷᱚᱡᱟᱝ ᱦᱮᱡ ᱠᱟᱛᱮ ᱛᱟᱵᱚᱱ᱾ ᱟᱨ ᱱᱚᱜᱼᱚ ᱱᱚᱛᱮ ᱨᱮ ᱛᱟᱵᱚᱱ ᱮᱨ ᱟᱠᱟᱫ ᱱᱟᱦᱟᱜ, ᱱᱚᱜᱼᱚ ᱱᱚᱛᱮ ᱨᱮ ᱠᱚᱴᱟ ᱟᱲᱟᱜ, ᱠᱚᱴᱟ ᱥᱟᱜᱚ᱾ ᱟᱨ ᱱᱚᱜᱼᱚ ᱱᱚᱝᱠᱟᱛᱮ ᱵᱤᱞᱟᱹᱛᱤ, ᱱᱚᱜᱼᱚ ᱱᱚᱝᱠᱟ ᱛᱟᱵᱚᱱ ᱵᱤᱞᱟᱹᱛᱤᱧ ᱨᱚᱦᱚᱭ ᱠᱮᱫ ᱠᱷᱟᱱ ᱜᱮ ᱥᱟᱸᱜᱮ ᱥᱟᱸᱜᱮ ᱫᱟᱜ ᱠᱮᱜᱼᱟᱭ᱾ ᱟᱹᱰᱤ ᱥᱩᱵᱷᱚᱜᱼᱟ ᱱᱚᱣᱟ ᱵᱟᱲᱜᱮ ᱨᱮ᱾ ᱯᱨᱚᱛᱮᱠ ᱫᱷᱟᱣ ᱜᱮ ᱵᱤᱞᱟᱹᱛᱤ ᱛᱟᱵᱚᱱᱤᱧ ᱨᱚᱦᱚᱭ ᱜᱚᱫᱟ, ᱫᱚᱥᱟᱨ ᱠᱷᱟᱱ ᱜᱮ ᱫᱟᱜ ᱜᱚᱫᱟᱭ, ᱵᱟᱠᱷᱟᱱ ᱫᱚ ᱤᱱᱟᱹ ᱧᱤᱫᱟᱹ ᱜᱮ ᱫᱟᱜ ᱩᱛᱟᱹᱨᱟᱭ᱾ ᱱᱚᱜᱼᱚ ᱱᱚᱝᱠᱟᱛᱮ ᱱᱚᱜᱼᱚᱭ ᱵᱮᱸᱜᱟᱲ ᱠᱚ ᱛᱟᱵᱚᱱ ᱪᱟᱵᱟ ᱤᱫᱤ ᱞᱮᱱᱟ, ᱟᱨ ᱱᱤᱛᱚᱜ ᱫᱟᱜ ᱠᱮᱫ ᱠᱷᱟᱱ ᱫᱚ ᱱᱚᱜᱼᱚᱭ ᱟᱨᱦᱚᱸ ᱛᱟᱵᱚᱱ ᱯᱩᱨᱟᱹ ᱵᱟᱦᱟ ᱟᱠᱟᱱᱟ ᱦᱟᱸᱜ ᱛᱟᱵᱚᱱ ᱱᱚᱜᱼᱚ ᱱᱚᱣᱟ ᱠᱚᱨᱮ ᱱᱚᱜᱼᱚᱭ᱾ ᱟᱨ ᱵᱤᱞᱟᱹᱛᱤ ᱛᱟᱵᱚᱱ ᱱᱚᱜᱼᱚ ᱱᱚᱝᱠᱟ ᱛᱤᱧ ᱨᱚᱦᱚᱭ ᱟᱠᱟᱫ ᱱᱚᱜᱼᱚᱭ᱾ ᱦᱟᱱᱟ ᱦᱟᱱᱛᱮ, ᱟᱨ ᱦᱟᱱᱟ ᱦᱟᱱᱛᱮ ᱨᱮ ᱛᱟᱵᱚᱱ ᱤᱭᱟᱹ ᱪᱮᱫ ᱠᱚ ᱢᱮᱛᱟᱜᱼᱟ, ᱜᱩᱞᱟᱹᱪᱤ ᱵᱟᱦᱟ ᱛᱟᱵᱚᱱ ᱦᱟᱱᱮ ᱦᱟᱸᱰᱮ ᱵᱟᱦᱟ ᱠᱟᱱᱟ ᱦᱟᱱᱮ᱾ ᱢᱟᱹᱞᱤ ᱵᱟᱦᱟ, ᱜᱩᱞᱟᱹᱪᱤ ᱵᱟᱦᱟ ᱫᱚᱧ ᱮᱲᱮᱫ ᱵᱚᱱᱟ ᱛᱚ, ᱢᱟᱹᱞᱤ ᱵᱟᱦᱟ, ᱫᱚᱝᱜᱚᱭ ᱫᱚᱝᱜᱚᱭ ᱥᱚ, ᱥᱚᱸᱫᱷᱟᱲ ᱜᱮ ᱥᱚᱣᱟ ᱡᱟᱦᱟᱸ᱾ ᱟᱨ ᱱᱚᱜᱼᱚ ᱱᱚᱛᱮ ᱨᱮ, ᱟᱨ ᱯᱩᱨᱟᱹ ᱱᱤᱛᱚᱜ ᱫᱚ ᱟᱞᱮ ᱱᱚᱣᱟ ᱦᱟᱴ ᱨᱮ ᱛᱟᱵᱚᱱ ᱯᱩᱨᱟᱹ ᱦᱟᱭ ᱨᱮᱴ, ᱯᱩᱨᱟᱹ ᱵᱮᱸᱜᱟᱲ ᱠᱤᱞᱳ ᱦᱩᱭᱩᱜ ᱠᱟᱱᱟ ᱛᱟᱵᱚᱱ 60 ᱴᱟᱠᱟ, ᱟᱨ ᱵᱤᱞᱟᱹᱛᱤ 40 ᱴᱟᱠᱟ, ᱟᱹᱲᱩ ᱠᱤᱞᱳ ᱦᱩᱭᱱᱟ 50 ᱴᱟᱠᱟ᱾ ᱥᱴᱮᱨᱤᱝ ᱪᱷᱟᱲ ᱞᱟᱹᱜᱤᱫ ᱛᱮ 50 ᱴᱟᱠᱟ ᱮᱱᱟ ᱛᱟᱵᱚᱱ ᱟᱹᱲᱩ᱾ ᱟᱨ ᱢᱟ ᱪᱮᱫ ᱵᱤᱱ ᱡᱚᱢᱟ? ᱚᱱᱟ ᱠᱷᱟᱹᱛᱤᱨ ᱟᱫᱚᱞᱤᱧ ᱢᱮᱱᱟ, ᱵᱟᱝᱟ, ᱟᱵᱚ ᱫᱚ ᱟᱵᱚᱣᱟᱜ ᱵᱟᱲᱜᱮ ᱨᱮᱜᱮ ᱵᱚ ᱪᱟᱥᱟ, ᱡᱟᱦᱟᱸ ᱟᱠᱟᱱ ᱜᱮ᱾ ᱱᱚᱜᱼᱚᱭ ᱚᱱᱟᱛᱮ ᱵᱤᱞᱟᱹᱛᱤ ᱠᱚ ᱛᱟᱵᱚᱱ ᱱᱚᱜᱼᱚ ᱱᱚᱛᱮ ᱨᱤᱧ, ᱱᱚᱜᱼᱚᱭ ᱱᱚᱝᱠᱟ ᱜᱚᱫ ᱟᱠᱟᱱᱟ ᱱᱟᱦᱟᱜ ᱛᱟᱵᱚᱱ᱾ ᱱᱚᱜᱼᱚᱭ ᱠᱟᱱ᱾ ᱟᱨ ᱱᱚᱜᱼᱚ ᱱᱚᱣᱟ ᱜᱮ ᱱᱟᱦᱟᱜ ᱤᱧ ᱢᱮᱱᱮᱫᱼᱟ, ᱜᱩᱞᱟᱹᱪᱤ ᱵᱟᱦᱟᱧ ᱞᱟᱹᱭᱮᱫᱼᱟ, ᱢᱟᱹᱞᱤ ᱵᱟᱦᱟ ᱠᱟᱱᱟ ᱱᱟᱦᱟᱜ ᱛᱟᱵᱚᱱ᱾ ᱱᱚᱜᱼᱚ ᱱᱚᱰᱮ ᱱᱚᱜᱼᱚᱭ ᱢᱟᱹᱞᱤ ᱵᱟᱦᱟ ᱟᱨ ᱱᱚᱜᱼᱚ ᱱᱚᱝᱠᱟᱛᱮ ᱱᱚᱜᱼᱚᱭ ᱵᱤᱞᱟᱹᱛᱤ᱾ ᱟᱹᱰᱤ ᱠᱚᱢ᱾ ᱟᱨ ᱱᱚᱜᱼᱚ ᱱᱚᱛᱮ ᱨᱮᱢᱟ ᱱᱚᱜᱼᱚᱭ ᱵᱚᱱ ᱧᱮᱞᱮᱫ ᱜᱮ ᱡᱟᱰᱟ ᱫᱟᱨᱮ, ᱡᱟᱰᱟ ᱫᱟᱨᱮ᱾ ᱟᱨ ᱥᱟᱱᱛᱟᱲ ᱫᱚ ᱪᱮᱫ ᱠᱚ ᱢᱮᱛᱟᱜᱼᱟ ᱵᱟᱹᱧ ᱵᱟᱲᱟᱭᱟ᱾ ᱠᱚᱸᱦᱰᱟ ᱫᱚ ᱵᱟᱝᱟ, ᱪᱮᱫ ᱠᱚ ᱢᱮᱛᱟᱜᱼᱟ ᱵᱟᱹᱧ ᱵᱟᱲᱟᱭᱟ᱾ ᱱᱚᱜᱼᱚ ᱱᱚᱣᱟ ᱤᱧ ᱢᱟ ᱡᱟᱰᱟᱧ ᱢᱮᱱᱮᱫᱼᱟ, ᱟᱯᱮ ᱪᱮᱫ ᱯᱮ ᱢᱮᱱᱟ ᱵᱟᱹᱧ ᱵᱟᱲᱟᱭᱟ᱾ ᱟᱨ ᱚᱱᱛᱮ ᱨᱮ ᱯᱤᱡᱩᱲᱤ ᱫᱟᱨᱮ ᱠᱚ᱾ ᱟᱨ ᱱᱚᱜᱼᱚ ᱱᱚᱰᱮ ᱱᱟᱦᱟᱜ ᱛᱟᱵᱚᱱ ᱱᱚᱜᱼᱚᱭ ᱜᱟᱹᱰᱭᱟᱹ ᱞᱮᱠᱟᱧ ᱵᱮᱱᱟᱣ ᱟᱠᱟᱫ, ᱱᱚᱣᱟ ᱫᱚ ᱛᱟᱵᱚᱱ ᱦᱩᱭᱩᱜ ᱠᱟᱱᱟ ᱪᱟᱛᱚᱢ ᱟᱲᱟᱜ, ᱪᱟᱛᱚᱢ ᱟᱲᱟᱜ ᱰᱷᱚᱰᱟ ᱛᱟᱵᱚᱱ᱾ ᱥᱩᱱᱥᱩᱱᱤᱭᱟ ᱥᱟᱜᱚ, ᱩᱲᱤᱭᱟ ᱛᱮᱫᱚ ᱠᱚ ᱢᱮᱱᱟ ᱥᱩᱱᱥᱩᱱᱤᱭᱟ ᱥᱟᱜᱚ᱾ ᱟᱨ ᱤᱧ ᱢᱟ ᱛᱟᱵᱚᱱ ᱯᱩᱨᱟᱹ ᱵᱤᱨ ᱦᱚᱲ ᱠᱷᱚᱡᱟᱜ ᱦᱟᱱᱛᱮᱧ ᱧᱮᱞᱚᱜ ᱠᱟᱱᱟ, ᱡᱟᱦᱟᱸ ᱟᱠᱟᱱ ᱜᱮ ᱛᱟᱵᱚᱱ᱾ ᱠᱟᱹᱢᱤ ᱢᱟᱱᱮ ᱠᱟᱹᱢᱤ, ᱯᱩᱨᱟᱹ ᱟᱫ ᱠᱟᱲᱟ ᱠᱷᱚᱡᱟᱜ ᱦᱟᱱᱛᱮ ᱵᱚ ᱠᱟᱹᱢᱤᱭᱟ᱾ ᱟᱨ ᱱᱚᱜᱼᱚ ᱱᱚᱛᱮ ᱨᱮ ᱱᱚᱜᱼᱚᱭ ᱯᱮᱸᱭᱟᱡᱽ ᱱᱟᱦᱟᱜ ᱵᱟᱵᱚ ᱞᱟ ᱟᱠᱟᱫ ᱜᱮᱭᱟ ᱱᱚᱜᱼᱚ ᱱᱚᱝᱠᱟ ᱨᱮ᱾ ᱟᱨ ᱱᱚᱜᱼᱚ ᱱᱚᱰᱮ ᱫᱚ ᱦᱩᱭᱩᱜ ᱠᱟᱱᱟ ᱛᱟᱵᱚᱱ ᱥᱩᱡᱽᱱᱟ, ᱥᱩᱡᱽᱱᱟ ᱫᱟᱨᱮ ᱛᱟᱵᱚᱱ, ᱥᱩᱡᱽᱱᱟ ᱫᱟᱨᱮ ᱱᱟᱦᱟᱜ ᱛᱟᱵᱚᱱ᱾ ᱟᱨ ᱱᱚᱜᱼᱚ ᱱᱚᱛᱮ ᱨᱮ ᱩᱞ ᱫᱟᱨᱮ᱾ ᱟᱨ ᱱᱚᱜᱼᱚ ᱱᱚᱛᱮ ᱨᱤᱧ ᱵᱷᱟᱹᱵᱤᱭᱮᱫᱼᱟ ᱱᱟᱦᱟᱜ ᱛᱟᱵᱚᱱ, ᱱᱚᱜᱼᱚ ᱱᱚᱛᱮ ᱨᱮ ᱠᱚᱨᱢᱚ ᱟᱲᱟᱜ ᱤᱧ ᱮᱨᱟ ᱱᱚᱛᱮ ᱨᱮ᱾ ᱫᱮᱠᱷᱤᱭᱟ ᱪᱮᱫ ᱪᱤᱠᱟᱹᱜ ᱠᱟᱱᱟ ᱛᱟᱵᱚᱱ᱾ ᱟᱨ ᱱᱚᱜᱼᱚ ᱱᱚᱝᱠᱟᱛᱮ ᱱᱚᱜᱼᱚᱭ ᱱᱚᱛᱮ ᱨᱮᱦᱚᱸ ᱱᱟᱦᱟᱜ ᱛᱟᱵᱚᱱᱤᱧ ᱢᱮᱱᱮᱫᱼᱟ᱾ ᱟᱨ ᱱᱚᱛᱮ ᱢᱟᱛᱠᱚᱢ ᱱᱟᱦᱟᱜ ᱛᱟᱵᱚᱱ ᱱᱟᱦᱟᱜ ᱧᱩᱨᱩᱜᱼᱟ ᱥᱮ, ᱚᱱᱟ ᱠᱷᱟᱹᱛᱤᱨ ᱱᱚᱜᱼᱚᱭ ᱢᱟᱛᱠᱚᱢ ᱫᱟᱨᱮ᱾ ᱟᱨ ᱢᱟᱛᱠᱚᱢ ᱧᱩᱨᱩᱜ ᱠᱷᱟᱹᱛᱤᱨ ᱛᱮ ᱱᱟᱦᱟᱜ ᱵᱟᱹᱧ ᱰᱤᱥᱟᱭᱤᱰ ᱫᱟᱲᱮᱭᱟᱜ ᱠᱟᱱᱟ ᱡᱮ ᱱᱚᱛᱮ ᱨᱮᱦᱚᱸᱧ ᱮᱨᱟ ᱥᱮ ᱵᱟᱝᱟ ᱢᱮᱱᱛᱮ᱾ ᱟᱨ ᱱᱚᱜᱼᱚ ᱱᱚᱛᱮ ᱱᱚᱜᱼᱚ ᱱᱟ ᱯᱮᱸᱭᱟᱡᱽ ᱠᱚ ᱛᱟᱵᱚᱱ ᱱᱟᱦᱟᱜ ᱤᱧ ᱞᱟ ᱞᱮᱠᱷᱟᱱ ᱱᱚᱛᱮ ᱨᱮ ᱱᱟᱦᱟᱜ ᱟᱨᱦᱚᱸᱧ ᱮᱨᱟ ᱱᱟᱦᱟᱜ ᱤᱧ ᱛᱟᱵᱚᱱ ᱦᱟᱱᱮ ᱦᱟᱱᱛᱮ ᱠᱚ ᱱᱚᱝᱠᱟᱛᱮ᱾ ᱡᱟᱦᱟᱸ ᱠᱟᱱ ᱜᱮ ᱱᱚᱰᱮ ᱯᱩᱨᱟᱹ ᱪᱟᱛᱚᱢ ᱟᱲᱟᱜ ᱵᱚ ᱡᱚᱢᱟ᱾ ᱯᱩᱨᱟᱹ ᱱᱚᱝᱠᱟᱛᱮ ᱪᱷᱩᱴᱟᱹᱣ ᱟᱠᱟᱱ ᱱᱟᱦᱟᱜ ᱤᱧ ᱛᱟᱵᱚᱱ᱾ ᱱᱚᱜᱼᱚᱭ ᱡᱟᱦᱟᱸ ᱠᱟᱱ ᱜᱮ ᱟᱵᱚ ᱞᱟᱹᱜᱤᱫ ᱜᱮ᱾ ᱢᱟ ᱛᱚᱵᱮ ᱛᱮᱦᱮᱧᱟᱜ ᱠᱟᱹᱢᱤ ᱫᱚ ᱱᱟᱦᱟᱜ ᱛᱟᱵᱚᱱ ᱱᱚᱜᱼᱚ ᱱᱚᱝᱠᱟ᱾ ᱟᱨ ᱱᱚᱜᱼᱚ ᱱᱚᱝᱠᱟᱛᱮ ᱵᱷᱩᱸᱰᱤ ᱛᱟᱵᱚᱱ ᱨᱚᱦᱚᱭ ᱦᱩᱭᱱᱟ᱾ ᱵᱷᱩᱸᱰᱤ ᱚᱱᱮ ᱚᱱᱠᱟᱛᱮ, ᱚᱱᱠᱟᱛᱮ ᱱᱚᱛᱮ, ᱱᱚᱛᱮ ᱫᱚ ᱮᱴᱟᱜ ᱥᱮᱫ ᱤᱧ ᱩᱫᱩᱜᱮᱜᱼᱟ ᱛᱟᱵᱚᱱ, ᱢᱳᱵᱟᱭᱤᱞ ᱨᱮᱢᱟ ᱮᱴᱟᱜ ᱜᱤᱧ ᱧᱮᱞᱟ ᱤᱧ ᱢᱟ᱾ ᱱᱚᱛᱮ ᱮᱴᱟᱜ ᱥᱮᱫ ᱜᱤᱧ ᱩᱫᱩᱜᱮᱜᱼᱟ᱾ ᱟᱨ ᱱᱚᱜᱼᱚ ᱱᱚᱛᱮ ᱱᱟᱦᱟᱜ ᱛᱟᱵᱚᱱ᱾ ᱴᱷᱤᱠ ᱱᱤᱛᱚᱜ ᱫᱚᱧ ᱩᱫᱩᱜ, ᱚᱱᱮ ᱡᱟᱦᱟᱸ ᱞᱟ ᱥᱤᱥᱴᱮᱢ ᱧᱮᱞᱚᱜ ᱠᱟᱱᱟ, ᱚᱱᱟᱛᱮ ᱯᱩᱨᱟᱹ ᱵᱷᱩᱸᱰᱤ ᱛᱟᱵᱚᱱ ᱯᱩᱨᱟᱹ ᱱᱚᱜᱼᱚ ᱱᱚᱝᱠᱟᱛᱮ᱾ ᱟᱨ ᱵᱮᱸᱜᱟᱲ ᱵᱟᱵᱚ ᱡᱚᱢ ᱫᱟᱲᱮᱭᱟᱫᱟ, ᱦᱟᱸᱰᱮ ᱦᱟᱸᱰᱮ ᱵᱤᱞᱤᱭᱮᱱᱟ, ᱚᱱᱮ ᱚᱸᱰᱮ ᱵᱤᱞᱤ ᱞᱮᱯᱲᱟᱭᱮᱱᱟ᱾ ᱪᱮᱫ ᱤᱧ ᱢᱮᱱᱟ, ᱯᱩᱨᱟᱹ ᱠᱟᱹᱢᱤ ᱠᱟᱹᱢᱤ ᱛᱟᱨᱮ ᱯᱩᱨᱟᱹᱧ ᱛᱷᱩᱢ ᱛᱷᱟᱯᱚᱱ ᱪᱟᱵᱟ ᱩᱛᱟᱹᱨ ᱮᱱᱟᱹᱧ ᱯᱩᱨᱟᱹ᱾ ᱵᱤᱨᱭᱟᱹ ᱠᱷᱚᱱᱟᱜ ᱦᱟᱱᱛᱮᱧ ᱵᱮᱱᱟᱣ ᱟᱠᱟᱱᱟ ᱱᱟᱦᱟᱜ ᱛᱟᱵᱚᱱ᱾ ᱱᱚᱜᱼᱚ ᱱᱚᱝᱠᱟ ᱨᱮ᱾ ᱟᱨ ᱱᱚᱜᱼᱚᱭ ᱛᱩᱨᱥᱤ ᱥᱟᱠᱟᱢ ᱛᱟᱵᱚᱱ, ᱚᱠᱚᱭ ᱠᱷᱩᱜ ᱠᱷᱟᱱ ᱫᱚ ᱱᱚᱣᱟ ᱛᱩᱨᱥᱤ ᱥᱟᱠᱟᱢ ᱥᱟᱫᱟ ᱤᱭᱟᱹ ᱱᱟᱦᱟᱜ ᱨᱟᱱ ᱛᱟᱵᱚᱱ, ᱛᱩᱨᱥᱤ ᱥᱟᱠᱟᱢ ᱟᱨ ᱵᱩᱞᱩᱝ, ᱤᱱᱟᱹ ᱠᱷᱟᱱ ᱜᱮ ᱟᱵᱚᱣᱟᱜ ᱚᱱᱟ ᱡᱚᱢ ᱠᱮᱫ ᱠᱷᱟᱱ ᱜᱮ ᱠᱷᱩᱜ ᱟᱡ ᱛᱮᱜᱮ ᱚᱴᱟᱝ ᱩᱛᱟᱹᱨᱚᱜᱼᱟ ᱯᱩᱨᱟᱹ᱾ ᱢᱟ ᱛᱚᱵᱮ ᱱᱚᱣᱟ ᱵᱞᱚᱜ ᱵᱷᱤᱰᱤᱭᱳ ᱫᱚ ᱱᱚᱰᱮ ᱵᱚᱱ ᱢᱩᱪᱟᱹᱫᱮᱜᱼᱟ᱾ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱱᱚᱣᱟ ᱪᱮᱱᱮᱞ ᱠᱚ ᱛᱟᱵᱚᱱ ᱚᱠᱚᱭ ᱠᱚ ᱵᱟᱵᱚ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱢᱟ ᱛᱟᱵᱚᱱ᱾ ᱢᱟ ᱛᱚᱵᱮ ᱟᱨ ᱞᱟᱥᱴ ᱨᱮ ᱵᱮᱞ ᱟᱭᱠᱚᱱ ᱛᱟᱵᱚᱱ ᱫᱟᱵᱟᱣ ᱜᱚᱫ ᱠᱟᱜ ᱯᱮ, ᱮᱱᱠᱷᱟᱱ ᱟᱨ ᱱᱟᱦᱟᱜ ᱱᱟᱣᱟ ᱱᱟᱣᱟ ᱵᱷᱤᱰᱤᱭᱳ ᱱᱟᱦᱟᱜ ᱛᱟᱵᱚᱱ ᱟᱹᱜᱩᱭᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ᱾